ᱥᱟᱱᱟᱢ ᱠᱚᱜᱮ ᱡᱚᱦᱟᱨ᱾ ᱟᱥᱚᱜ ᱠᱟᱹᱱᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱡᱚᱛᱚ ᱦᱚᱲ ᱜᱮᱯᱮ ᱵᱩᱡᱽ ᱟᱠᱟᱫᱟ ᱡᱮ ᱠᱟᱨᱟᱢ ᱦᱚᱛᱮᱡ ᱛᱮ ᱚᱲᱟᱜ ᱤᱧ ᱦᱮᱡ ᱟᱠᱟᱱᱟ᱾ ᱛᱚ ᱦᱮᱸ, ᱛᱮᱦᱮᱧ ᱫᱚ ᱠᱟᱨᱟᱢ ᱨᱮᱱᱟᱜ ᱯᱳᱭᱞᱳ ᱫᱤᱱ ᱟᱨ ᱚᱱᱟ ᱦᱚᱛᱮᱡ ᱛᱮ ᱢᱟᱹᱡᱷᱤ ᱚᱲᱟᱜ ᱥᱟᱯᱷᱟ ᱞᱮ ᱫᱷᱩᱨᱟᱹᱣ ᱠᱟᱱᱟᱞᱮ᱾ ᱚᱵᱚᱥᱥᱚ ᱱᱚᱣᱟ ᱵᱷᱤᱰᱤᱭᱳ ᱫᱚ ᱫᱤᱫᱤ ᱜᱮ ᱛᱩᱞᱟᱹᱣ ᱠᱟᱫᱟᱭ᱾ ᱛᱚ ᱡᱟᱜᱮ ᱚᱲᱟᱜ ᱠᱚ ᱥᱟᱯᱷᱟ ᱵᱟᱲᱟ ᱠᱟᱛᱮ ᱟᱞᱮ ᱞᱮ ᱦᱮᱡ ᱟᱠᱟᱱᱟ ᱜᱟᱹᱰᱭᱟᱹ ᱠᱟᱨᱟᱢ ᱦᱟᱹᱨ᱾ ᱦᱮᱸ, ᱟᱨ ᱠᱟᱨᱟᱢ ᱦᱟᱹᱨ ᱢᱟᱲᱟᱝ ᱚᱵᱚᱥᱥᱳᱭ ᱱᱤᱛᱚᱜ ᱞᱮ ᱪᱟᱞᱟᱜᱼᱟ ᱦᱩᱲᱩ ᱜᱟᱹᱪᱷᱤ ᱯᱟᱸᱡᱟ᱾ ᱛᱚ ᱡᱟᱜᱮ ᱪᱚᱞᱚ ᱛᱟᱦᱞᱮ ᱦᱩᱲᱩ ᱜᱟᱹᱪᱷᱤ ᱯᱟᱸᱡᱟ ᱪᱟᱞᱟᱣ ᱦᱩᱭ ᱞᱮᱱ ᱜᱮ᱾ ᱡᱟᱜᱮ ᱡᱚᱛᱚ ᱜᱷᱟᱴ ᱨᱮᱞᱮ ᱫᱚᱦᱚ ᱦᱚᱴᱚ ᱠᱟᱫᱟ᱾ ᱫᱮᱱ ᱱᱤᱛᱚᱜ ᱫᱚ ᱟᱫᱚᱞᱮ ᱪᱟᱞᱟᱜ ᱠᱟᱱᱟ ᱦᱩᱭᱩᱜ ᱠᱟᱱᱟ ᱦᱩᱲᱩ ᱜᱟᱹᱪᱷᱤ ᱯᱟᱸᱡᱟ᱾ ᱟᱨ ᱯᱨᱚᱪᱩᱨ ᱞᱚᱥᱚᱫ ᱜᱮᱭᱟ, ᱦᱮᱸ, ᱚᱱᱟ ᱦᱚᱛᱮᱡ ᱛᱮ ᱪᱮᱫ ᱤᱧ ᱞᱟᱹᱭᱟ, ᱠᱮᱢᱮᱨᱟ ᱥᱮᱫ ᱵᱟᱹᱧ ᱠᱚᱭᱚᱜ ᱮᱫᱟ᱾ ᱛᱚ ᱟᱫᱚ ᱦᱩᱲᱩ ᱜᱟᱹᱪᱷᱤ ᱞᱮ ᱯᱟᱸᱡᱟ ᱠᱟᱛᱮ ᱞᱮ ᱟᱹᱜᱩᱭᱟᱞᱮ᱾ ᱡᱚᱛᱚ ᱠᱷᱚᱱᱟᱜ ᱫᱮᱨᱤᱜᱼᱟ ᱦᱩᱲᱩ ᱜᱟᱹᱪᱷᱤ ᱨᱮ, ᱟᱨ ᱤᱧ ᱫᱚ ᱦᱩᱲᱩ ᱜᱟᱹᱪᱷᱤ ᱯᱟᱸᱡᱟ ᱜᱮ᱾ ᱟᱨ ᱤᱧ ᱫᱚ ᱛᱮᱦᱮᱧ ᱫᱚ ᱚᱲᱟᱜ ᱨᱮᱜᱮᱧ ᱟᱴᱚᱠ ᱠᱟᱱ ᱛᱟᱦᱮᱸᱫ, ᱤᱧ ᱚᱠᱟ ᱥᱮᱫ ᱵᱟᱹᱧ ᱪᱟᱞᱟᱣ ᱠᱟᱱᱟ᱾ ᱫᱤᱫᱤ ᱫᱚ ᱛᱮᱦᱮᱧ ᱠᱷᱚᱱᱟᱜ ᱜᱮ ᱦᱟᱹᱨᱮ ᱢᱮᱥᱟᱜᱼᱟ, ᱤᱧ ᱫᱚ ᱵᱟᱹᱧ ᱢᱮᱥᱟᱜᱼᱟ ᱤᱧ ᱦᱟᱸᱜ ᱛᱮᱦᱮᱧ ᱫᱚ᱾ ᱤᱧ ᱫᱚ ᱮᱠᱟᱞᱛᱮ ᱫᱮᱠᱷᱤ ᱦᱟᱸᱜ ᱜᱟᱯᱟ ᱢᱮᱭᱟᱝ, ᱵᱟᱠᱷᱟᱱ ᱫᱚ ᱟᱠᱷᱲᱤ ᱰᱩᱵᱩᱡ ᱦᱤᱞᱳᱜ᱾ ᱛᱚ ᱩᱱᱠᱩ ᱢᱮᱱᱟᱜ ᱠᱚᱣᱟ ᱠᱟᱨᱢᱟᱴᱤ ᱠᱚ ᱛᱟᱭᱚᱢ ᱥᱮᱫ ᱨᱮ᱾ ᱟᱨ ᱟᱞᱮ ᱫᱚ ᱟᱞᱮ ᱟᱹᱛᱩ ᱨᱮᱫᱚ ᱠᱩᱲᱤ ᱜᱤᱫᱽᱨᱟᱹ ᱫᱚ ᱠᱟᱹᱴᱤᱡ ᱞᱮ ᱠᱚᱢ ᱜᱮᱭᱟᱞᱮ, ᱦᱮᱸ, ᱫᱚᱢᱮ ᱫᱚ ᱵᱟᱹᱱᱩᱜ ᱞᱮᱭᱟ, ᱡᱮ ᱟᱹᱛᱩ ᱦᱩᱰᱤᱧ ᱧᱚᱜ ᱜᱮᱛᱟᱞᱮᱭᱟ ᱛᱚ ᱠᱚᱢ ᱜᱮᱭᱟᱞᱮ ᱚᱱᱟ ᱦᱚᱛᱮᱡ ᱛᱮ᱾ ᱛᱚ ᱩᱱᱠᱩ ᱛᱚᱨᱟ ᱚᱸᱰᱮ ᱦᱚᱸ ᱠᱟᱹᱴᱤᱡ ᱠᱟᱹᱴᱤᱡ ᱜᱮᱭᱟ, ᱚᱸᱰᱮ ᱦᱚᱸ ᱠᱟᱹᱴᱤᱡ ᱠᱟᱹᱴᱤᱡ ᱜᱮᱭᱟ᱾ ᱚᱸᱰᱮ ᱥᱮ ᱢᱚᱡᱽ ᱜᱮ᱾ ᱟᱨ ᱧᱮᱞ ᱯᱮ ᱛᱤᱱᱟᱹᱜ ᱪᱮᱦᱨᱟ ᱧᱮᱞᱚᱜ ᱠᱟᱱᱟ, ᱜᱚᱴᱟ ᱮᱠᱫᱚᱢ ᱯᱩᱨᱟᱹ ᱦᱟᱹᱨᱭᱟᱹᱲ ᱜᱮ᱾ ᱦᱟᱹᱨᱭᱟᱹᱲ ᱜᱮ ᱵᱟᱹᱫᱽ ᱵᱟᱹᱭᱦᱟᱹᱲ, ᱦᱟᱹᱨᱭᱟᱹᱲ ᱜᱮ ᱫᱷᱟᱹᱨᱛᱤ᱾ ᱠᱟᱨᱟᱢ ᱥᱮᱨᱮᱧ ᱡᱚᱠᱷᱚᱱ ᱫᱚ ᱵᱟᱢ ᱥᱮᱨᱮᱧ ᱞᱮᱫᱟ, ᱛᱚ ᱦᱟᱹᱨᱭᱟᱹᱲ ᱜᱮ ᱥᱮᱨᱮᱧᱟᱭ ᱠᱟᱱᱟ᱾ ᱡᱚᱠᱷᱚᱱᱤᱧ ᱥᱮᱨᱮᱧᱟ, ᱩᱱ ᱫᱚ ᱚᱠᱚᱭ ᱦᱚᱸ ᱵᱟᱠᱚ ᱥᱮᱨᱮᱧᱟ, ᱵᱩᱡᱽ, ᱱᱩᱠᱩ᱾ ᱛᱚ ᱦᱳᱭ ᱛᱚ, ᱥᱚᱦᱟᱜᱤ ᱢᱮᱱᱟᱭ ᱛᱟᱢ, ᱟᱢᱨᱮᱱ ᱥᱚᱦᱟᱜᱽ ᱫᱩᱞᱟᱹᱲᱤ᱾ ᱥᱚᱦᱟᱜᱤᱧ ᱛᱟᱱᱟ ᱱᱟ ᱜᱮᱭᱟ᱾ ᱩᱯᱮᱞ ᱫᱚ ᱵᱟᱝ, ᱩᱯᱚᱞ᱾ ᱦᱩᱲᱩ ᱜᱟᱹᱪᱷᱤ ᱯᱟᱸᱡᱟ ᱪᱟᱞᱟᱜ ᱡᱚᱠᱷᱚᱱ ᱦᱚᱸ ᱥᱮᱨᱮᱧ ᱥᱮᱨᱮᱧ ᱛᱮᱜᱮ ᱠᱚ ᱪᱟᱞᱟᱜᱼᱟ, ᱢᱮᱱᱠᱷᱟᱱ ᱟᱞᱮ ᱫᱚ ᱛᱟᱲᱟᱛᱟᱲᱤ ᱦᱚᱛᱮᱡ ᱛᱮ ᱵᱟᱞᱮ ᱥᱮᱨᱮᱧ ᱤᱫᱤ ᱠᱟᱫᱟᱞᱮ᱾ ᱫᱟᱹᱣᱲᱟᱹ ᱨᱮ ᱚᱠᱟ ᱞᱮᱠᱟᱱ ᱦᱩᱲᱩ ᱜᱟᱹᱪᱷᱤ ᱠᱚ ᱵᱤᱫᱟ, ᱚᱱᱟ ᱫᱚ ᱠᱤᱪᱷᱩ ᱱᱤᱭᱚᱢ ᱵᱟᱸᱫᱷᱟ ᱫᱷᱚᱨᱟ ᱢᱮᱱᱟᱜᱼᱟ᱾ ᱡᱮᱢᱚᱱ ᱠᱤ ᱢᱤᱫᱴᱟᱝ ᱦᱩᱲᱩ ᱜᱟᱹᱪᱷᱤ ᱠᱷᱚᱱ ᱡᱮᱱᱚ ᱯᱮᱭᱟ ᱪᱟᱝᱲᱟ, ᱯᱮᱭᱟ ᱫᱚ ᱵᱟᱝ, ᱵᱟᱨᱭᱟ ᱪᱟᱝᱲᱟ ᱩᱰᱩᱠ ᱠᱚᱜ ᱢᱟ, ᱢᱟᱱᱮ ᱟᱵᱚᱣᱟᱜ ᱛᱤ ᱠᱟᱹᱴᱩᱵ ᱞᱮᱠᱟ ᱟᱨᱠᱤ᱾ ᱟᱨ ᱚᱱᱟ ᱦᱩᱲᱩ ᱜᱟᱹᱪᱷᱤ ᱨᱮ ᱡᱮᱱᱚ ᱠᱳᱱᱳ ᱫᱟᱜᱽ ᱟᱞᱚ ᱛᱟᱦᱮᱱ ᱢᱟ᱾ ᱛᱚ ᱟᱞᱮ ᱦᱚᱸ ᱚᱱᱠᱟᱱᱟᱜ ᱦᱩᱲᱩ ᱜᱟᱹᱪᱷᱤ ᱜᱮ ᱯᱟᱸᱡᱟ ᱞᱟᱹᱜᱤᱫ ᱞᱮ ᱪᱷᱩᱴᱟᱹᱣ ᱠᱟᱱᱟᱞᱮ᱾ ᱟᱨ ᱪᱮᱥᱴᱟᱭ ᱫᱟᱞᱮ ᱠᱟᱹᱴᱤᱡ ᱦᱩᱰᱤᱧ ᱧᱚᱜ ᱦᱩᱲᱩ ᱜᱟᱹᱪᱷᱤ ᱤᱫᱤ ᱨᱮᱱᱟᱜ, ᱠᱟᱨᱚᱱ ᱟᱞᱮᱭᱟᱜ ᱫᱟᱹᱣᱲᱟᱹ ᱫᱚ ᱠᱟᱹᱴᱤᱡ ᱦᱩᱰᱤᱧ ᱧᱚᱜ ᱜᱮᱭᱟ᱾ ᱟᱨ ᱵᱩᱡᱽ ᱫᱟᱲᱮᱭᱟᱜ ᱠᱟᱱ ᱜᱮᱭᱟ ᱯᱮ, ᱵᱷᱟᱫᱚᱨ ᱵᱚᱸᱜᱟ ᱥᱤᱛᱩᱝ ᱛᱤᱱᱟᱹᱜ ᱠᱚᱥᱴᱚᱣᱟ᱾ ᱠᱟᱨᱢᱟᱴᱤ ᱮᱢᱱᱤ ᱛᱮᱜᱮ ᱵᱤᱱ ᱡᱚᱢ ᱠᱟᱛᱮ ᱛᱟᱦᱮᱱ ᱞᱟᱜᱟᱣ ᱠᱚᱣᱟ, ᱛᱟᱨ ᱢᱚᱫᱽᱫᱷᱮ ᱨᱮ ᱟᱨᱚ ᱱᱩᱱᱟᱹᱜ ᱥᱤᱛᱩᱝ ᱨᱮ ᱱᱚᱜᱼᱚ ᱱᱚᱝᱠᱟ ᱛᱟᱥᱮ ᱠᱚ, ᱵᱩᱡᱽ ᱫᱟᱲᱮᱭᱟᱜ ᱠᱟᱱ ᱜᱮᱭᱟ ᱯᱮ ᱛᱤᱱᱟᱹᱜ ᱠᱚᱥᱴᱚ᱾ ᱟᱵᱚᱨᱮᱱ ᱠᱟᱨᱟᱢ ᱵᱚᱸᱜᱟ ᱫᱚ ᱟᱹᱰᱤ ᱡᱟᱜᱽᱨᱚᱛᱚ ᱜᱮᱭᱟ ᱠᱤᱱᱛᱩ᱾ ᱪᱮᱫ ᱠᱟᱢ ᱵᱷᱤᱰᱤᱭᱳᱭ ᱫᱟ? ᱱᱚᱛᱮ ᱵᱷᱤᱰᱤᱭᱳ ᱞᱮᱢ, ᱵᱟᱹᱞᱤᱧ ᱵᱩᱰᱤ ᱠᱟᱱᱟ᱾ ᱩᱫᱽᱜᱟᱹᱨ ᱫᱟᱜ ᱪᱮᱫ ᱞᱮᱠᱟ ᱡᱚᱨᱚᱜ ᱠᱟᱱᱟ᱾ ᱧᱮᱞ ᱫᱟᱢ ᱦᱩᱲᱩ ᱜᱟᱹᱪᱷᱤ ᱯᱟᱸᱡᱟ ᱛᱮ ᱱᱩᱱᱟᱹᱜ ᱦᱤᱢ ᱥᱤᱢ, ᱛᱚᱵᱮ ᱛᱚ ᱠᱟᱨᱟᱢ ᱫᱚ᱾ ᱟᱹᱰᱤ ᱠᱚᱥᱴᱚ᱾ ᱟᱹᱰᱤ ᱠᱚᱥᱴᱚ᱾ ᱚᱱᱟ ᱦᱚᱸ ᱵᱟᱝ, ᱟᱨᱚ 5 ᱫᱤᱱ ᱩᱯᱟᱹᱥᱟ ᱛᱤᱨᱟᱹᱥᱟ᱾ ᱱᱤᱛᱚᱜ ᱦᱚᱸ ᱩᱯᱟᱹᱥᱟ ᱛᱤᱨᱟᱹᱥᱟ ᱧᱟᱢᱟ᱾ ᱮᱠᱫᱚᱢ᱾ ᱠᱟᱨᱟᱢ, ᱠᱟᱨᱟᱢ᱾ ᱦᱩᱲᱩ ᱜᱟᱹᱪᱷᱤ ᱯᱟᱸᱡᱟ ᱠᱷᱚᱱ ᱦᱮᱡ ᱠᱟᱛᱮ ᱮᱠᱫᱚᱢ ᱯᱷᱚᱴᱟᱯᱷᱚᱴ ᱛᱩᱯᱩ ᱥᱟᱯᱷᱟ ᱠᱟᱛᱮ ᱵᱚᱸᱜᱟ ᱵᱩᱨᱩ ᱞᱟᱹᱜᱤᱫ ᱞᱮ ᱫᱩᱲᱩᱵ ᱟᱠᱟᱱᱟ᱾ ᱵᱟᱝ, ᱛᱮᱦᱮᱧ ᱫᱚ ᱡᱚᱛᱚ ᱦᱚᱲ ᱫᱚ ᱵᱟᱝ ᱠᱚ ᱵᱚᱸᱜᱟ ᱵᱩᱨᱩᱭᱟᱠᱚ, ᱡᱟᱦᱟᱸᱭ ᱠᱚ ᱛᱮᱦᱮᱧ ᱠᱚ ᱢᱮᱥᱟᱜ ᱠᱟᱱᱟ ᱩᱱᱠᱩ ᱜᱮᱠᱚ ᱵᱚᱸᱜᱟ ᱵᱩᱨᱩᱭᱟ᱾ ᱟᱪᱪᱷᱟ, ᱛᱮᱦᱮᱧ ᱠᱚ ᱢᱮᱥᱟᱜ ᱠᱟᱱᱟ ᱢᱟᱱᱮ ᱛᱮᱦᱮᱧ ᱠᱷᱚᱱ ᱠᱟᱨᱟᱢ ᱠᱚ ᱦᱟᱹᱨ ᱮᱫᱟ, ᱩᱱᱠᱩ ᱜᱮᱠᱚ ᱵᱚᱸᱜᱟ ᱵᱩᱨᱩᱭᱟᱠᱚ᱾ ᱵᱚᱸᱜᱟ ᱵᱩᱨᱩ ᱞᱟᱹᱜᱤᱫ ᱫᱚ ᱥᱟᱨᱡᱚᱢ ᱥᱟᱠᱟᱢ, ᱦᱚᱛᱚᱫ ᱥᱟᱠᱟᱢ, ᱠᱚᱸᱰᱷᱟ ᱥᱟᱠᱟᱢ, ᱠᱩᱸᱫᱽᱨᱤ ᱥᱟᱠᱟᱢ, ᱡᱷᱤᱸᱜᱟᱹ ᱥᱟᱠᱟᱢ, ᱥᱟᱹᱨᱩ ᱥᱟᱠᱟᱢ ᱟᱨ ᱥᱩᱱᱩᱢ, ᱥᱤᱸᱫᱩᱨ, ᱢᱟᱱᱮ ᱥᱟᱥᱟᱝ ᱥᱩᱱᱩᱢ, ᱥᱤᱸᱫᱩᱨ, ᱱᱟᱲᱠᱟ ᱦᱟᱥᱟ ᱟᱨ ᱫᱟᱹᱛᱟᱹᱱᱤ, ᱱᱚᱣᱟ ᱠᱚᱜᱮ ᱞᱮ ᱵᱚᱸᱜᱟ ᱵᱩᱨᱩᱭᱟᱞᱮ᱾ ᱵᱚᱸᱜᱟ ᱵᱩᱨᱩ ᱥᱟᱹᱛ ᱠᱟᱛᱮ ᱡᱚᱛᱚ ᱥᱟᱠᱟᱢ ᱠᱚ ᱫᱟᱜ ᱨᱮ ᱵᱚᱦᱮᱞ ᱠᱟᱛᱮ ᱠᱟᱨᱟᱢ ᱦᱟᱹᱨ ᱨᱮᱱᱟᱜ ᱯᱟᱞᱟ ᱮᱛᱚᱦᱚᱵᱚᱜᱼᱟ᱾ ᱠᱟᱨᱟᱢ ᱦᱟᱹᱨ ᱞᱟᱹᱜᱤᱫ ᱵᱟᱨᱭᱟ ᱠᱩᱲᱤ ᱜᱤᱫᱟᱹᱨ ᱞᱮ ᱧᱟᱢ ᱟᱠᱟᱫ ᱠᱤᱱᱟ, ᱡᱟᱦᱟᱸᱭ ᱫᱚᱠᱤᱱ ᱦᱩᱰᱤᱧ ᱜᱮᱭᱟ, ᱢᱟᱱᱮ ᱮᱠᱷᱚᱱᱳ ᱦᱚᱲᱢᱚ ᱟᱹᱣᱨᱤ ᱥᱤᱬᱤᱡᱚᱜ ᱛᱟᱹᱠᱤᱱᱟ᱾ ᱞᱟᱹᱭᱟᱠᱚ ᱡᱮ ᱠᱟᱨᱟᱢ ᱦᱟᱹᱨ ᱠᱟᱛᱮ ᱵᱟᱭ ᱮᱱᱤ ᱪᱟᱱᱥ ᱡᱩᱫᱤ ᱯᱤᱨᱤᱭᱚᱰᱥ ᱠᱚ ᱮᱦᱚᱵᱚᱜᱼᱟ, ᱛᱚ ᱚᱱᱟ ᱠᱷᱮᱛᱨᱮ ᱯᱨᱚᱵᱞᱮᱢ ᱦᱩᱭ ᱫᱟᱲᱮᱭᱟᱜᱼᱟ᱾ ᱟᱵᱚ ᱫᱚ ᱯᱤᱨᱤᱭᱚᱰᱥ ᱫᱚ ᱪᱷᱩᱣᱟᱹᱛ ᱢᱮᱱᱛᱮ ᱵᱚᱱ ᱢᱟᱱᱟᱣ ᱜᱮᱭᱟ᱾ ᱛᱚ ᱚᱱᱟ ᱦᱚᱛᱮᱡ ᱛᱮ ᱡᱟᱦᱟᱸᱭᱟᱜ ᱫᱚ ᱛᱤᱥ ᱦᱚᱸ ᱯᱤᱨᱤᱭᱚᱰᱥ ᱵᱟᱝ ᱦᱩᱭ ᱠᱟᱱᱟ, ᱚᱱᱠᱟᱱ ᱠᱩᱲᱤ ᱜᱤᱫᱟᱹᱨ ᱜᱮ ᱠᱟᱨᱟᱢ ᱫᱚᱠᱚ ᱦᱟᱹᱨ ᱨᱟᱠᱟᱵ ᱟᱠᱚ᱾ ᱛᱚ ᱠᱟᱨᱟᱢ ᱦᱟᱹᱨ ᱨᱟᱠᱟᱵ ᱞᱟᱹᱜᱤᱫ ᱟᱞᱮ ᱫᱚ ᱜᱟᱹᱰᱭᱟᱹ ᱠᱷᱚᱱᱟᱜ ᱠᱤᱪᱷᱩ ᱵᱟᱹᱞᱤ ᱞᱮ ᱨᱟᱠᱟᱵ ᱠᱟᱫᱟ, ᱠᱤᱪᱷᱩ ᱵᱟᱹᱞᱤ ᱫᱚ ᱚᱲᱟᱜ ᱠᱷᱚᱱᱟᱜ ᱞᱮ ᱤᱫᱤ ᱛᱚᱨᱟ ᱟᱠᱟᱫᱟ, ᱟᱨ ᱤᱛᱟᱹ, ᱡᱟᱦᱟᱸ ᱤᱛᱟᱹ ᱫᱚ, ᱪᱮᱫ ᱤᱧ ᱞᱟᱹᱭᱟ, ᱦᱩᱲᱩ, ᱢᱩᱜᱽ, ᱵᱟᱡᱽᱲᱟ, ᱪᱷᱚᱞᱟ, ᱚᱱᱟ ᱠᱚ ᱮᱢᱟᱱ ᱤᱛᱟᱹ ᱢᱮᱥᱟ ᱠᱟᱛᱮ ᱠᱟᱨᱟᱢ ᱞᱮ ᱦᱟᱹᱨ ᱨᱟᱠᱟᱵᱟ, ᱦᱮᱸ ᱥᱮ᱾ ᱟᱫᱚ ᱢᱤᱫᱴᱟᱝ ᱱᱤᱭᱚᱢ ᱢᱮᱱᱟᱜᱼᱟ ᱡᱮ ᱡᱟᱦᱟᱸᱭ ᱵᱟᱨᱭᱟ ᱠᱩᱲᱤ ᱜᱤᱫᱟᱹᱨ ᱠᱟᱨᱟᱢ ᱠᱤᱱ ᱦᱟᱹᱨ ᱨᱟᱠᱟᱵᱟ, ᱛᱚ ᱩᱱᱤ ᱢᱩᱫᱽᱨᱮ ᱢᱤᱫᱴᱟᱝ ᱠᱩᱲᱤ ᱜᱤᱫᱟᱹᱨ ᱫᱚ ᱵᱮᱫᱮᱭᱟᱭ, ᱟᱨ ᱡᱟᱦᱟᱸᱭ ᱵᱮᱫ ᱦᱚᱪᱚᱜᱼᱟ ᱩᱱᱤ ᱫᱚ ᱚᱱᱟ ᱢᱤᱠᱥ ᱟᱠᱟᱫ ᱵᱟᱹᱞᱤ ᱥᱟᱞᱟᱜ ᱤᱛᱟᱹ ᱠᱚ ᱛᱤ ᱨᱮᱱᱟᱜ ᱩᱞᱴᱟᱹ ᱫᱷᱟᱨᱮ ᱛᱮ ᱚᱱᱟ ᱵᱟᱹᱞᱤ ᱠᱚ ᱨᱟᱠᱟᱵᱟᱭ ᱟᱨ ᱰᱟᱞᱟ ᱨᱮᱭ ᱫᱚᱦᱚᱭᱟ᱾ ᱱᱚᱝᱠᱟ ᱠᱟᱛᱮ ᱯᱮ ᱫᱷᱟᱣ ᱮ ᱨᱟᱠᱟᱵᱟ ᱟᱨ ᱰᱟᱞᱟ ᱨᱮᱭ ᱫᱚᱦᱚᱭᱟ᱾ ᱯᱚᱨᱮ ᱛᱮᱫᱚ ᱚᱱᱠᱟ ᱱᱚᱨᱢᱟᱞ ᱛᱤ ᱛᱮ ᱡᱟᱦᱟᱸ ᱞᱮᱠᱟ ᱠᱚ ᱨᱟᱠᱟᱵᱟ, ᱚᱱᱠᱟ ᱜᱮᱭ ᱨᱟᱠᱟᱵᱟ᱾ ᱟᱨ ᱱᱚᱣᱟ ᱠᱚᱫᱚ ᱟᱹᱰᱤ ᱢᱟᱱᱮ ᱢᱚᱡᱽ ᱴᱷᱤᱠ ᱠᱚᱨᱟᱣ ᱦᱩᱭᱩᱜᱼᱟ, ᱵᱟᱠᱷᱟᱱ ᱡᱚᱠᱷᱚᱱ ᱱᱚᱣᱟ ᱫᱟᱨᱮᱜᱼᱟ, ᱩᱱᱫᱚ ᱵᱷᱟᱜᱮ ᱵᱟᱝ ᱧᱮᱞᱚᱜᱼᱟ, ᱢᱟᱱᱮ ᱞᱟᱦᱟ ᱛᱟᱭᱚᱢ ᱞᱟᱦᱟ ᱛᱟᱭᱚᱢ ᱫᱟᱨᱮ ᱞᱮᱱᱠᱷᱟᱱ ᱫᱚ ᱵᱷᱟᱜᱮ ᱦᱟᱸᱜ ᱵᱟᱝ ᱧᱮᱞᱚᱜᱼᱟ᱾ ᱛᱚ ᱱᱚᱣᱟ ᱠᱚ ᱦᱟᱹᱨ ᱨᱟᱠᱟᱵ ᱯᱚᱨᱮ ᱦᱩᱭᱩᱜ ᱠᱟᱱᱟ ᱦᱩᱲᱩ ᱜᱟᱹᱪᱷᱤ ᱵᱟᱪᱷᱟᱣ ᱨᱮᱱᱟᱜ ᱯᱟᱞᱟ᱾ ᱟᱹᱰᱤᱜᱟᱱ ᱦᱩᱲᱩ ᱜᱟᱹᱪᱷᱤ ᱞᱮ ᱟᱹᱜᱩ ᱟᱠᱟᱫ ᱛᱟᱦᱮᱸᱞᱮ, ᱚᱱᱟ ᱠᱚ ᱢᱩᱫᱽᱨᱮ ᱡᱟᱦᱟᱸ ᱫᱚ ᱡᱚᱛᱚ ᱠᱷᱚᱱᱟᱜ ᱢᱚᱡᱟ, ᱚᱱᱟᱜᱮ ᱮᱠᱫᱚᱢ ᱯᱩᱨᱟᱹ ᱰᱟᱞᱟ ᱨᱮᱱᱟᱜ ᱛᱟᱞᱟ ᱨᱮᱞᱮ ᱵᱤᱫ ᱮᱫᱟᱞᱮ, ᱟᱨ ᱡᱟᱛᱮ ᱪᱚᱨᱚᱠ ᱧᱮᱞᱚᱜ ᱢᱟ ᱟᱨᱠᱤ, ᱚᱱᱟ ᱨᱮᱱᱟᱜ ᱞᱮ ᱨᱤᱠᱟᱹᱭ ᱫᱟᱞᱮ᱾ ᱛᱚ ᱡᱚᱛᱚ ᱦᱚᱲ ᱜᱮᱵᱚᱱ ᱵᱟᱲᱟᱭᱟ, ᱟᱵᱚᱨᱮᱱ ᱠᱟᱨᱟᱢ ᱵᱚᱸᱜᱟ ᱫᱚ ᱟᱹᱰᱤ ᱜᱮᱠᱚ, ᱪᱮᱫ ᱤᱧ ᱞᱟᱹᱭᱟ, ᱡᱟᱜᱽᱨᱚᱛᱚ ᱜᱮᱭᱟ ᱠᱚ᱾ ᱡᱟᱦᱟᱱᱟᱜ ᱱᱟᱥᱮᱱᱟᱜ ᱵᱟᱹᱲᱤᱡ ᱟᱠᱟᱱ ᱥᱮ ᱨᱩᱢ ᱵᱚᱸᱜᱟ ᱠᱚ ᱦᱤᱡᱩᱜ ᱟᱠᱚ᱾ ᱛᱚ ᱚᱱᱟ ᱞᱮᱠᱟᱛᱮ ᱮᱠᱫᱚᱢ ᱟᱹᱰᱤ ᱢᱟᱱᱮ ᱵᱚᱛᱚᱨᱟᱜ ᱥᱟᱛᱟᱞᱟᱜ ᱱᱚᱣᱟ ᱫᱚ, ᱟᱹᱰᱤ ᱟᱭᱢᱟ ᱠᱤᱪᱷᱩ ᱢᱟᱱᱟᱣ ᱵᱟᱛᱟᱣ ᱦᱩᱭᱩᱜᱼᱟ᱾ ᱡᱟᱦᱟᱸᱭ ᱥᱮ ᱠᱟᱨᱟᱢ ᱦᱩᱭᱩᱜᱼᱟ, ᱩᱱᱠᱩ ᱫᱚᱠᱚ ᱵᱟᱲᱟᱭᱟ, ᱡᱟᱦᱟᱸᱭ ᱠᱚ ᱥᱮ ᱠᱟᱨᱟᱢ ᱵᱟᱝ ᱦᱩᱭᱩᱜᱼᱟ, ᱩᱱᱠᱩ ᱫᱚ ᱵᱟᱠᱚ ᱵᱟᱲᱟᱭᱟ ᱠᱚ᱾ ᱛᱚ ᱚᱱᱟ ᱠᱚᱫᱚ ᱦᱟᱸᱜ ᱤᱧ ᱞᱟᱹᱭ ᱟᱯᱮᱭᱟ ᱪᱮᱫ ᱠᱚ ᱢᱟᱱᱟᱣ ᱵᱟᱛᱟᱣ ᱞᱟᱜᱟᱜᱼᱟ ᱟᱨᱠᱤ, ᱚᱱᱟ ᱠᱚᱫᱚᱧ ᱞᱟᱹᱭ ᱟᱯᱮᱭᱟᱹᱧ ᱦᱟᱸᱜ, ᱯᱩᱨᱟᱹᱴᱟ ᱵᱷᱤᱰᱤᱭᱳ ᱧᱮᱞ ᱯᱮ᱾ ᱰᱟᱞᱟ ᱨᱮ ᱵᱟᱹᱞᱤ ᱢᱮᱥᱟ ᱤᱛᱟᱹ ᱦᱟᱹᱨ ᱯᱩᱨᱟᱹᱣ ᱠᱟᱫᱟᱞᱮ᱾ ᱱᱤᱛᱚᱜ ᱫᱚ ᱰᱟᱞᱟ ᱥᱟᱞᱟᱜ ᱫᱚᱦᱚ ᱞᱟᱹᱜᱤᱫ ᱟᱨ ᱢᱤᱫᱴᱟᱝ ᱵᱟᱹᱞᱤ ᱢᱮᱥᱟ ᱤᱛᱟᱹ ᱞᱮ ᱦᱟᱹᱨ ᱮᱫᱟ, ᱚᱱᱟ ᱫᱚ ᱯᱷᱩᱲᱩᱜ ᱨᱮ᱾ ᱛᱚ ᱚᱱᱟ ᱠᱚ ᱦᱟᱹᱨ ᱯᱩᱨᱟᱹᱣ ᱠᱟᱛᱮ ᱱᱤᱛᱚᱜ ᱫᱚ ᱡᱟᱦᱟᱸ ᱛᱤᱱᱟᱹᱜ ᱠᱟᱨᱢᱟᱴᱤ ᱠᱚ ᱢᱮᱱᱟᱜ ᱠᱚᱣᱟ, ᱩᱱᱠᱩ ᱠᱚ ᱯᱷᱩᱲᱩᱜ ᱨᱮ, ᱪᱮᱫ ᱠᱚ ᱞᱟᱹᱭᱟ, ᱚᱱᱟ ᱵᱟᱹᱞᱤ ᱢᱮᱥᱟ ᱤᱛᱟᱹ ᱠᱚᱞᱮ ᱮᱢᱟ ᱠᱚ ᱠᱟᱱᱟ᱾ ᱩᱱᱤ ᱵᱩᱱᱩ ᱛᱤᱠᱤᱱ ᱜᱮᱠᱤᱱ ᱮᱢᱚᱜ ᱠᱟᱱᱟ ᱠᱤᱱ ᱟᱨᱠᱤ᱾ ᱚᱱᱟ ᱢᱟᱲᱟᱝ ᱟᱨ ᱢᱤᱫᱴᱟᱝ ᱠᱟᱹᱢᱤ ᱢᱮᱱᱟᱜᱼᱟ, ᱡᱟᱦᱟᱸ ᱫᱚ ᱦᱩᱭᱩᱜ ᱠᱟᱱᱟ ᱯᱮᱭᱟ ᱵᱟᱠᱷᱟᱱ ᱢᱚᱬᱮ ᱜᱚᱴᱮᱡ ᱯᱷᱩᱲᱩᱜ ᱨᱮ ᱚᱱᱟ ᱵᱟᱹᱞᱤ ᱢᱮᱥᱟ ᱡᱟᱦᱟᱸ ᱤᱛᱟᱹ ᱟᱨᱠᱤ, ᱚᱱᱟ ᱦᱟᱹᱨ ᱠᱟᱛᱮ ᱦᱩᱭᱩᱜ ᱠᱟᱱᱟ ᱚᱱᱟ ᱢᱤᱫᱴᱟᱝ ᱫᱚ ᱜᱟᱹᱰᱭᱟᱹ ᱜᱷᱟᱴ ᱨᱮ, ᱢᱤᱫᱴᱟᱝ ᱫᱚ ᱚᱱᱠᱟ ᱫᱚ ᱵᱟᱹᱴᱤ ᱫᱚ ᱵᱟᱹᱴᱤ ᱨᱮ ᱚᱱᱠᱟ ᱫᱚᱦᱚ ᱤᱫᱤ ᱦᱩᱭᱩᱜᱼᱟ ᱟᱨᱠᱤ᱾ ᱚᱱᱟ ᱢᱚᱬᱮ ᱜᱚᱴᱟᱝ ᱫᱚᱦᱚ ᱤᱫᱤ ᱦᱩᱭᱩᱜᱼᱟ, ᱢᱚᱬᱮ ᱜᱚᱴᱟᱝ ᱵᱟᱠᱷᱟᱱ ᱯᱮᱭᱟ, ᱚᱱᱟ ᱯᱷᱩᱲᱩᱜ ᱫᱚ ᱫᱚᱦᱚ ᱤᱫᱤ ᱦᱩᱭᱩᱜᱼᱟ᱾ ᱛᱚ ᱱᱚᱰᱮ ᱡᱚᱛᱚᱭ ᱦᱟᱹᱴᱤᱧ ᱟᱠᱟᱫ ᱞᱮᱭᱟ ᱟᱨ ᱡᱮ ᱡᱟᱨ ᱱᱤᱛᱚᱜ ᱫᱚ ᱡᱚᱛᱚ ᱞᱮ ᱵᱟᱪᱷᱟᱣ ᱡᱚᱝᱟᱜ ᱠᱟᱱᱟᱞᱮ᱾ ᱱᱚᱣᱟ ᱢᱚᱫᱽᱫᱷᱮ ᱨᱮ ᱠᱤᱱᱛᱩ ᱟᱹᱰᱤ ᱨᱟᱹᱥᱠᱟᱹ ᱟᱹᱭᱠᱟᱹᱜᱼᱟ, ᱵᱟᱲᱟᱭᱟᱯᱮ? ᱚᱠᱚᱭᱟᱜ ᱚᱲᱟᱜ ᱨᱮᱱᱟᱜ, ᱪᱮᱫ ᱤᱧ ᱞᱟᱹᱭᱟ, ᱡᱟᱣᱟ ᱠᱟᱨᱟᱢ ᱟᱨᱠᱤ ᱛᱤᱱᱟᱹᱜ ᱪᱮᱫᱠᱟ ᱫᱟᱨᱮᱜ ᱠᱟᱱᱟ, ᱚᱱᱟ ᱪᱮᱛᱟᱱ ᱦᱚᱸ ᱢᱟᱱᱮ ᱟᱹᱰᱤ, ᱪᱮᱫ ᱤᱧ ᱞᱟᱹᱭᱟ, ᱜᱚᱨᱚᱵᱽ ᱟᱹᱭᱠᱟᱹᱜᱼᱟ ᱡᱟᱦᱟᱸᱭᱟᱜ ᱢᱚᱡᱽ ᱫᱟᱨᱮᱜᱼᱟ ᱟᱨᱠᱤ᱾ ᱡᱟᱦᱟᱸᱭ ᱢᱚᱡᱽ ᱠᱚ ᱯᱟᱞᱟᱣ ᱟᱠᱚ, ᱩᱱᱠᱩᱣᱟᱜ ᱫᱚ ᱥᱟᱵᱷᱟᱵᱤᱠ ᱵᱷᱟᱵᱮ ᱢᱚᱡᱽ ᱜᱮ ᱫᱟᱨᱮᱜᱼᱟ᱾ ᱛᱚ ᱡᱚᱛᱚ ᱠᱟᱹᱢᱤ ᱦᱩᱭ ᱯᱩᱨᱟᱹᱣ ᱠᱟᱛᱮ ᱱᱤᱛᱚᱜ ᱫᱚ ᱢᱩᱪᱟᱹᱫ ᱠᱟᱹᱢᱤ ᱦᱩᱭᱩᱜ ᱠᱟᱱᱟ ᱥᱤᱸᱫᱩᱨ ᱮᱢ᱾ ᱛᱚ ᱚᱱᱟ ᱦᱩᱲᱩ ᱜᱟᱹᱪᱷᱤ ᱨᱮ, ᱫᱤᱭᱮ ᱯᱚᱨ ᱰᱟᱞᱟ ᱨᱮ, ᱛᱟᱨᱯᱚᱨ ᱚᱱᱟ ᱴᱩᱞ ᱨᱮ ᱟᱨ ᱞᱚᱴᱟ ᱨᱮ ᱮᱠᱫᱚᱢ ᱢᱤᱫ ᱥᱟᱶᱛᱮ ᱯᱮ ᱫᱷᱟᱣ ᱱᱚᱝᱠᱟ ᱮᱢ ᱦᱩᱭᱩᱜᱼᱟ, ᱢᱟᱱᱮ ᱡᱚᱫᱟᱜ ᱦᱩᱭᱩᱜᱼᱟ᱾ ᱫᱤᱭᱮ ᱯᱚᱨ ᱡᱚᱛᱚ ᱡᱚᱦᱟᱨ ᱠᱟᱛᱮ ᱱᱤᱛᱚᱜ ᱫᱚ ᱟᱫᱚ ᱪᱚᱞᱚ ᱢᱟᱹᱡᱷᱤ ᱚᱲᱟᱜ ᱥᱮᱫ ᱪᱟᱞᱟᱜ ᱦᱩᱭᱩᱜᱼᱟ᱾ ᱛᱚ ᱚᱱᱮ ᱡᱟᱦᱟᱸ ᱵᱟᱹᱧ ᱞᱟᱹᱭ ᱞᱮᱫᱟ ᱯᱮᱭᱟ ᱯᱷᱩᱲᱩᱜ ᱨᱮᱱᱟᱜ ᱠᱟᱛᱷᱟ, ᱱᱚᱜᱼᱚᱭ ᱢᱤᱫᱴᱟᱝ ᱯᱷᱩᱲᱩᱜ ᱫᱚᱠᱚ ᱫᱚᱦᱚ ᱦᱚᱴᱚ ᱠᱟᱫᱟ ᱠᱚ᱾ ᱛᱚ ᱴᱷᱤᱠ ᱜᱮᱭᱟ, ᱛᱟᱦᱚᱞᱮ ᱪᱚᱞᱚ ᱱᱤᱛᱚᱜ ᱫᱚ ᱟᱫᱚ ᱥᱮᱨᱮᱧ ᱥᱮᱨᱮᱧ ᱛᱮ ᱪᱟᱞᱟᱜ ᱦᱩᱭᱩᱜᱼᱟ ᱢᱟᱹᱡᱷᱤ ᱚᱲᱟᱜ᱾ ᱟᱪᱪᱷᱟ, ᱱᱤᱛᱚᱜ ᱤᱧ ᱞᱟᱹᱭ ᱟᱯᱮ ᱞᱮᱜᱮ ᱪᱮᱫ ᱠᱚ ᱱᱤᱭᱚᱢ ᱠᱚ ᱢᱟᱱᱟᱣ ᱦᱩᱭᱩᱜᱼᱟ᱾ ᱛᱚ ᱯᱨᱚᱛᱷᱚᱢᱚᱛᱚ ᱦᱩᱭᱩᱜ ᱠᱟᱱᱟ, ᱛᱤ ᱛᱮ ᱜᱟᱫᱩᱨ ᱵᱟᱝ ᱜᱟᱱᱚᱜᱼᱟ, ᱵᱟᱠᱷᱟᱱ ᱫᱚ ᱚᱱᱟ ᱰᱟᱞᱟ ᱨᱮᱦᱚᱸ ᱫᱟᱜᱚᱜᱼᱟ᱾ ᱦᱮᱲᱮᱢ ᱡᱤᱱᱤᱥ ᱡᱚᱢ ᱵᱟᱝ ᱜᱟᱱᱚᱜᱼᱟ, ᱦᱮᱲᱮᱢ ᱡᱤᱱᱤᱥ ᱥᱩᱢᱩᱝ ᱫᱚ ᱵᱟᱝ, ᱪᱮᱫ ᱡᱤᱱᱤᱥ ᱦᱚᱸ ᱡᱚᱢ ᱵᱟᱝ ᱜᱟᱱᱚᱜᱼᱟ, ᱵᱟᱠᱷᱟᱱ ᱢᱚᱫᱮᱜᱼᱟ᱾ ᱮᱠᱷᱮᱱ ᱥᱩᱫᱷᱩ ᱫᱟᱜ ᱢᱟᱹᱰᱤ ᱜᱮ ᱡᱚᱢ ᱦᱩᱭᱩᱜᱼᱟ, ᱮᱴᱟᱜ ᱪᱮᱫ ᱦᱚᱸ ᱵᱟᱝᱟ᱾ ᱥᱮᱸᱜᱮᱞ ᱥᱩᱨ ᱨᱮ ᱥᱮᱱᱚᱜ ᱵᱟᱝ ᱜᱟᱱᱚᱜᱼᱟ, ᱵᱟᱠᱷᱟᱱ ᱡᱚᱛᱚ ᱚᱱᱟ ᱡᱟᱣᱟ ᱠᱟᱨᱟᱢ ᱦᱩᱭᱩᱜ ᱠᱟᱱᱟ ᱨᱚᱸᱜᱚᱜᱼᱟ᱾ ᱫᱤᱭᱮ ᱯᱚᱨ ᱚᱛ ᱨᱮ ᱤᱡ ᱵᱟᱝ ᱜᱟᱱᱚᱜᱼᱟ, ᱯᱩᱛᱩ ᱵᱟᱝ ᱜᱟᱱᱚᱜᱼᱟ, ᱵᱟᱠᱷᱟᱱ ᱫᱚ ᱵᱷᱩᱨᱠᱟᱹ ᱠᱚᱜᱼᱟ ᱚᱱᱟ ᱡᱟᱣᱟ ᱠᱟᱨᱟᱢ ᱟᱨ ᱜᱚᱨᱛᱚ ᱨᱟᱠᱟᱵᱼᱟ ᱟᱨᱠᱤ᱾ ᱛᱚ ᱱᱚᱝᱠᱟ ᱪᱤᱨᱩᱱᱚᱜ ᱵᱟᱝ ᱜᱟᱱᱚᱜᱼᱟ, ᱵᱟᱠᱷᱟᱱ ᱚᱱᱟ ᱦᱚᱸ ᱫᱟᱜᱚᱜᱼᱟ᱾ ᱛᱚ ᱱᱚᱝᱠᱟ ᱟᱹᱰᱤ ᱟᱭᱢᱟ ᱜᱟᱱ ᱱᱤᱭᱚᱢ ᱢᱟᱱᱟᱣ ᱵᱟᱛᱟᱣ ᱦᱩᱭᱩᱜᱼᱟ᱾ ᱟᱡ ᱛᱚᱨᱮ ᱟᱞᱤ ᱠᱚᱨᱚᱢ ᱛᱟᱨᱟ ᱢᱟᱹᱡᱷᱤ ᱨᱮ ᱜᱷᱚᱨ᱾ ᱤᱧ ᱵᱟᱵᱟ ᱠᱟᱱᱟ᱾ ᱪᱮᱫ ᱞᱮ ᱞᱟᱹᱭᱟ ᱛᱟᱨᱟ ᱵᱟᱵᱟ? ᱛᱟᱦᱟᱨᱤ ᱛᱟᱱᱟ ᱛᱟᱱᱟ, ᱛᱟᱦᱟᱨᱤ ᱛᱟᱱᱟ ᱦᱳ᱾ ᱛᱟᱦᱟᱨᱤ ᱛᱟᱱᱟ ᱛᱟᱱᱟ ᱱᱟᱱᱟ ᱡᱮ᱾ ᱪᱚᱞᱚ, ᱢᱟᱹᱡᱷᱤ ᱚᱲᱟᱜ ᱞᱮ ᱥᱮᱴᱮᱨ ᱠᱟᱫᱟ᱾ ᱟᱪᱪᱷᱟ, ᱡᱟᱣᱟ ᱠᱟᱨᱟᱢ ᱫᱚ ᱠᱤᱱᱛᱩ ᱱᱟᱭᱠᱮ ᱚᱲᱟᱜ ᱨᱮᱦᱚᱸ ᱫᱚᱦᱚ ᱜᱟᱱᱚᱜᱼᱟ, ᱚᱱᱠᱟ ᱫᱚ ᱵᱟᱝ ᱠᱟᱱᱟ ᱡᱮ ᱢᱟᱹᱡᱷᱤ ᱚᱲᱟᱜ ᱨᱮᱜᱮ ᱫᱚᱦᱚᱭ ᱦᱩᱭᱩᱜᱼᱟ᱾ ᱛᱚ ᱱᱤᱛᱚᱜ ᱱᱚᱣᱟ ᱠᱟᱨᱟᱢ ᱫᱚ ᱚᱠᱚᱭ ᱦᱚᱸ ᱡᱚᱴᱮᱫ ᱵᱟᱠᱚ ᱧᱟᱢᱟᱠᱚ, ᱥᱤᱯᱟᱹᱭ ᱡᱟᱦᱟᱸᱭ ᱠᱤᱱ ᱦᱟᱹᱨ ᱨᱟᱠᱟᱵ ᱠᱟᱫᱟ ᱩᱱᱠᱤᱱ ᱪᱷᱟᱲᱟ᱾ ᱟᱨ ᱱᱚᱣᱟ ᱡᱚᱠᱷᱚᱱ ᱩᱱᱠᱤᱱ ᱠᱤᱱ ᱡᱚᱴᱮᱫ ᱠᱟᱜᱼᱟ, ᱚᱠᱚᱭ ᱦᱚᱸ ᱩᱱᱠᱤᱱ ᱡᱚᱴᱮᱫ ᱦᱚᱸ ᱵᱟᱠᱚ ᱧᱟᱢᱟ, ᱠᱟᱨᱚᱱ ᱩᱱᱠᱤᱱ ᱡᱟᱦᱟᱸ ᱱᱤᱭᱚᱢ ᱯᱟᱞᱚᱱ ᱨᱮᱠᱤᱱ ᱛᱟᱦᱮᱱᱟᱠᱤᱱ, ᱛᱟᱦᱚᱞᱮ ᱠᱤᱱᱛᱩ ᱡᱚᱛᱚ ᱦᱚᱲ ᱚᱱᱟ ᱱᱤᱭᱚᱢ ᱯᱟᱞᱚᱱ ᱞᱟᱜᱟᱣ ᱟᱠᱤᱱᱟ᱾ ᱱᱩᱠᱤᱱ ᱫᱚ ᱠᱤᱱᱛᱩ ᱟᱹᱰᱤ ᱡᱟᱹᱥᱛᱤ ᱜᱮ ᱱᱤᱭᱚᱢ ᱯᱟᱞᱚᱱ ᱞᱟᱜᱟᱣ ᱟᱠᱤᱱᱟ, ᱦᱳᱭ ᱥᱮ᱾ ᱛᱚ ᱚᱱᱟ ᱦᱚᱛᱮᱡ ᱛᱮ, ᱛᱚ ᱱᱤᱛᱚᱜ ᱦᱩᱭᱩᱜ ᱠᱟᱱᱟ ᱚᱛ ᱨᱮᱛᱚ ᱵᱟᱠᱚ ᱫᱚᱦᱚᱭᱟᱠᱚ, ᱡᱚᱛᱚ ᱡᱮᱦᱮᱛᱩ ᱵᱚᱸᱜᱟ ᱵᱩᱨᱩ ᱨᱮᱱᱟᱜ ᱡᱤᱱᱤᱥ, ᱚᱱᱟᱛᱮ ᱢᱤᱫᱴᱮᱡ ᱵᱩᱱᱩ ᱫᱚ ᱢᱚᱱᱰᱚᱞᱤᱭᱟᱜ ᱠᱟᱱᱟᱭ, ᱮᱠᱴᱩ ᱵᱚᱲᱚ ᱧᱚᱜ, ᱡᱟᱛᱮ ᱠᱚᱨᱮ ᱚᱱᱟ ᱴᱩᱞ ᱚᱸᱰᱮ ᱥᱚᱦᱚᱜ ᱢᱟ, ᱟᱨ ᱚᱱᱟ ᱪᱮᱛᱟᱱ ᱨᱮᱜᱮ ᱛᱚ ᱦᱟᱸᱜ ᱫᱟᱹᱣᱲᱟᱹ ᱫᱚ ᱫᱚᱦᱚᱭ ᱦᱩᱭᱩᱜᱼᱟ᱾ ᱛᱚ ᱱᱤᱛᱚᱜ ᱱᱚᱣᱟ ᱫᱚᱦᱚ ᱠᱚ ᱦᱩᱭ ᱠᱟᱛᱮ ᱠᱟᱹᱴᱤᱡ ᱞᱮ ᱮᱱᱮᱡᱟ, ᱫᱤᱭᱮ ᱯᱚᱨᱮ ᱫᱚ ᱪᱟᱞᱟᱜ ᱦᱩᱭᱩᱜᱼᱟ ᱡᱚᱢ᱾ ᱟᱨ ᱫᱚᱢᱮ ᱜᱷᱟᱹᱲᱤᱡ ᱫᱚ ᱵᱟᱞᱮ ᱮᱱᱮᱡᱟ, ᱠᱟᱨᱚᱱ ᱯᱨᱚᱪᱩᱨ ᱨᱮᱸᱜᱮᱡ ᱠᱟᱱᱟ, ᱚᱞᱨᱮᱰᱤ ᱟᱹᱰᱤ ᱜᱟᱱ ᱵᱟᱡᱟᱣ ᱠᱟᱱᱟ᱾ ᱡᱟᱦᱟᱸᱭ ᱠᱚ ᱠᱟᱨᱟᱢ ᱠᱚ ᱦᱟᱹᱨ ᱠᱟᱫᱟ, ᱩᱱᱠᱩ ᱫᱚ ᱮᱠᱷᱚᱱ ᱚᱵᱫᱤ ᱠᱤᱱᱛᱩ ᱪᱮᱫ ᱦᱚᱸ ᱵᱟᱠᱚ ᱡᱚᱢ ᱠᱟᱫᱟ᱾ ᱡᱚᱢ ᱠᱟᱛᱮ ᱫᱚ ᱦᱟᱹᱨ ᱵᱟᱝ ᱜᱟᱱ ᱠᱚᱜ ᱠᱮᱭᱟ, ᱥᱮ ᱵᱚᱸᱜᱟ ᱵᱩᱨᱩ ᱠᱟᱹᱢᱤ ᱵᱟᱝ ᱜᱟᱱ ᱠᱚᱜ ᱠᱮᱭᱟ᱾ ᱛᱚ ᱪᱚᱞᱚ ᱛᱟᱦᱞᱮ, ᱱᱤᱛᱚᱜ ᱦᱚᱸᱜᱼᱚᱭ ᱠᱤᱱ ᱫᱚᱦᱚᱭ ᱫᱟᱠᱤᱱ, ᱱᱤᱛᱚᱜ ᱫᱚ ᱟᱫᱚ ᱡᱚᱦᱟᱨ ᱵᱟᱲᱟ ᱠᱟᱛᱮ ᱟᱫᱚ ᱦᱩᱰᱤᱧ ᱧᱚᱜ ᱠᱟᱹᱴᱤᱡ ᱮᱱᱮᱡ ᱥᱮᱨᱮᱧ ᱦᱩᱭᱩᱜᱼᱟ, ᱡᱟᱣᱟ ᱡᱟᱜᱟᱣ ᱞᱮᱠᱟ, ᱟᱨ ᱛᱟᱨᱯᱚᱨᱮ ᱪᱟᱞᱟᱜ ᱦᱩᱭᱩᱜᱼᱟ ᱚᱲᱟᱜ᱾ ᱜᱟᱝᱜᱟ ᱵᱟᱹᱭᱦᱟᱹᱲ ᱛᱟᱨᱮ ᱱᱟᱢᱟᱨᱮ᱾ ᱪᱩᱲᱭᱟᱹ ᱨᱮ ᱵᱷᱩᱭᱟᱹ, ᱪᱩᱲᱟᱥᱤ ᱵᱷᱩᱭᱟᱹ᱾ ᱪᱚᱱᱫᱚᱱ ᱟᱠᱟᱫ ᱪᱟᱹᱨᱮ ᱞᱟᱹᱜᱤᱫ ᱜᱮ᱾ ᱪᱚᱱᱫᱚᱱ ᱟᱠᱟᱫ, ᱪᱚᱱᱫᱚᱱ ᱟᱠᱟᱫ ᱪᱟᱯᱩᱴᱟ ᱛᱟᱦᱟᱨᱤᱭᱟ ᱥᱟᱡᱟᱜᱚᱱᱟ ᱤᱵᱚᱜᱚ᱾ ᱵᱟᱦᱟ ᱰᱟᱹᱨᱤ ᱫᱩᱨᱩᱜᱚᱱᱟ ᱤᱵᱚᱜᱚ᱾ ᱵᱟᱦᱟ ᱰᱟᱹᱨᱤ ᱫᱩ ᱞᱮᱦᱚᱨᱮ ᱯᱟᱨᱚᱢ ᱠᱮᱜᱼᱟ ᱠᱤᱱ᱾ ᱟᱨ ᱯᱟᱹᱪᱷᱞᱟᱹ ᱯᱟᱹᱪᱷᱞᱟᱹ ᱟᱹᱰᱤ ᱢᱚᱡᱽ ᱫᱚᱦᱚ ᱠᱟᱜ ᱵᱮᱱ ᱧᱮᱞ ᱠᱟᱛᱮ, ᱦᱮᱸ? ᱪᱟᱵᱟᱭᱮᱱᱟ ᱟᱞᱮᱭᱟᱜ ᱠᱟᱨᱟᱢ ᱫᱚ, ᱢᱟᱱᱮ ᱦᱟᱹᱨ ᱟᱹᱜᱩ ᱠᱮᱫᱟᱞᱮ᱾ ᱟᱫᱚ ᱱᱤᱛᱚᱜ ᱫᱚ ᱢᱟᱢᱤ ᱜᱚᱲᱚᱢ᱾ ᱫᱟᱠᱟ ᱡᱚᱢ ᱯᱮ᱾ ᱦᱮᱸ, ᱫᱟᱠᱟ ᱡᱚᱢ᱾ ᱤᱧ ᱫᱚ ᱟᱞᱮ ᱚᱲᱟᱜ ᱜᱤᱧ ᱪᱟᱞᱟᱜ ᱠᱟᱱᱟ ᱫᱟᱠᱟ ᱡᱚᱢ᱾ ᱚ, ᱟᱯᱮ ᱚᱲᱟᱜ ᱵᱤᱱ ᱪᱟᱞᱟᱜ ᱠᱟᱱᱟ? ᱳᱭ ᱛᱮ ᱵᱷᱟᱭ, ᱱᱩᱝᱠᱩ ᱤᱧ ᱫᱚᱠᱚ ᱦᱟᱹᱨ ᱦᱚᱪᱚᱧ ᱠᱟᱱᱟ ᱠᱚ᱾ ᱪᱚ᱾ ᱫᱟᱠᱟ ᱡᱚᱢ ᱢᱟ᱾ ᱢᱟ ᱫᱟᱠᱟ ᱛᱚ, ᱤᱧ ᱫᱚ ᱟᱹᱣᱨᱤᱧ ᱢᱮᱥᱟᱜᱼᱟ, ᱤᱧ ᱫᱚ ᱦᱟᱸᱜ ᱤᱧ ᱢᱮᱥᱟᱜ ᱟᱹᱧ ᱦᱟᱸᱜ᱾ ᱛᱷᱚᱲᱟ ᱦᱚᱲᱢᱚ ᱯᱨᱚᱵᱞᱮᱢ ᱛᱮ ᱵᱟᱹᱧ ᱢᱮᱥᱟ ᱞᱮᱱᱟ᱾ ᱛᱚ ᱡᱟᱜᱮ ᱱᱤᱭᱟᱹ ᱵᱟᱨ ᱫᱚ ᱱᱩᱠᱩ ᱤᱧ ᱵᱷᱟᱭ ᱛᱟᱠᱚ ᱠᱚ ᱦᱟᱹᱨ ᱦᱚᱪᱚᱧ ᱠᱟᱱᱟ᱾ ᱞᱟᱦᱟ ᱨᱮᱜᱮᱧ ᱞᱟᱹᱭ ᱠᱟᱜ ᱯᱮᱭᱟ, ᱱᱩᱭ ᱫᱚ ᱤᱧ ᱵᱷᱟᱭ ᱠᱟᱱᱟᱭ, ᱤᱧ ᱫᱚ ᱠᱟᱢᱟᱨ ᱠᱟᱱᱟᱭ, ᱢᱟᱱᱮ ᱤᱧ ᱦᱚᱸ ᱠᱟᱢᱟᱨ ᱜᱤᱫᱽᱨᱟᱹ ᱠᱟᱱ ᱜᱤᱭᱟᱹᱧ᱾ ᱛᱚ ᱡᱟᱠ ᱜᱮ, ᱦᱟᱱᱮ ᱤᱧ ᱵᱟᱵᱟ ᱫᱚ ᱦᱟᱱᱮ ᱛᱩᱯᱩᱱᱮ ᱪᱟᱞᱟᱜ ᱠᱟᱱᱟ, ᱦᱟᱱᱮ ᱠᱚᱭᱚᱜ ᱠᱟᱱᱟ, ᱞᱟᱴᱤ ᱞᱟᱴᱤ ᱛᱟᱲᱟᱢ ᱤᱫᱤᱭᱮᱫᱟ᱾ ইয়া যাবো, হ্যাঁ, আজকে। হ্যাঁ, জামতলা যাবো টুকু, ইয়া, ফ্যান আনতে, ফ্যান কিনতে যাবো। এমা, বলছি কি, ইয়া, চালটা ইয়া করো, দিয়ে আসো, নাকি নিয়ে দিয়ে দিবে। হাড়িয়া রাখার জন্য নাকি জেঠিমাকে কি বলেছো? হ্যাঁ, জেঠিমা পাঠালো আমাকে। তুমি এখন কাজে আছো? হ্যাঁ, ঘর যাবো। তাহলে আমাকে দাও, আমি ইয়া করে দেবো। হ্যাঁ। ওই যে আমার মাই। আর দিদিও কুড়াইলো তো, হ্যাঁ। আমি আজকে কুড়াই না, দিদি আজকে কুড়াইছে। আর কবে তাহলে করো? আমাদের পূজা হবে, কি বার পড়ছে? মঙ্গল। মঙ্গলবার পড়ছে। দিদির ঘরে ফ্যান নাই, দিদি কিনবে, আমিও কিছু জিনিস কিনবো। ᱛᱚ ᱟᱥᱚᱞᱮ ᱦᱩᱭᱩᱜ ᱠᱟᱱᱟ, ᱱᱚᱝᱠᱟ ᱫᱚ ᱦᱟᱹᱨ ᱦᱚᱪᱚ ᱫᱚ ᱜᱟᱱᱚᱜ ᱜᱮᱭᱟ, ᱦᱮᱸ᱾ ᱟᱫᱚ ᱚᱱᱟᱜᱮ ᱤᱧ ᱫᱚ ᱛᱮᱦᱮᱧ ᱱᱤᱭᱟᱹ ᱵᱟᱨ ᱫᱚ ᱱᱚᱸᱰᱮ ᱠᱷᱚᱱᱤᱧ ᱦᱟᱹᱨ ᱮᱫᱟ᱾ ᱱᱚᱸᱰᱮ ᱢᱟ ᱛᱟᱹᱠᱤᱱ ᱱᱚᱸᱰᱮ ᱠᱷᱚᱱᱟᱜ ᱠᱤᱱ ᱦᱟᱹᱨ ᱦᱚᱪᱚᱧ ᱠᱟᱱᱟ, ᱫᱤᱫᱤ ᱫᱚ ᱚᱸᱰᱮ ᱥᱟᱧᱡᱤᱞᱤ ᱛᱟᱹᱠᱤᱱ ᱡᱟᱹᱱᱤᱡ ᱠᱷᱟᱱ ᱫᱚ᱾ ᱟᱨ ᱡᱟᱦᱟᱸ ᱞᱮᱠᱟ ᱩᱱ ᱫᱟᱨᱟ ᱞᱮ ᱦᱟᱹᱨ ᱛᱟᱦᱮᱸᱫ, ᱚᱱᱠᱟ ᱜᱮᱞᱮ ᱦᱟᱹᱨ ᱫᱟᱞᱮ᱾ ᱠᱩᱴᱞᱩ ᱫᱚ ᱦᱟᱸᱜ ᱜᱚᱜᱚᱭ ᱦᱟᱹᱨ ᱦᱚᱪᱚᱭᱟ᱾ ᱛᱚ ᱛᱮᱦᱮᱧ ᱠᱩᱴᱞᱩ ᱫᱚᱞᱮ ᱟᱹᱜᱩ ᱠᱮᱫᱮᱭᱟ᱾ ᱛᱚ ᱠᱩᱴᱞᱩ ᱫᱚ ᱩᱱᱤ ᱦᱚᱸ ᱤᱭᱟᱹ ᱦᱤᱞᱳᱜ ᱜᱮ ᱢᱮᱥᱟᱭ ᱦᱟᱸᱜ, ᱟᱠᱷᱨᱤ ᱰᱩᱵᱩᱡ ᱦᱤᱞᱳᱜ ᱜᱮ᱾ ᱛᱚ ᱟᱥᱚᱞᱮ ᱫᱤᱫᱤ ᱡᱩᱫᱤ ᱵᱩᱡᱽ ᱠᱮᱭᱟᱞᱮ ᱡᱮ ᱛᱮᱦᱮᱧ ᱫᱤᱫᱤ ᱦᱟᱹᱨ ᱮᱫᱟᱭ, ᱛᱟᱦᱚᱞᱮ ᱠᱩᱴᱞᱩ ᱦᱚᱸ ᱛᱮᱦᱮᱧ ᱠᱷᱚᱱᱟᱜ ᱜᱮ ᱢᱮᱥᱟ ᱠᱚᱜ ᱠᱮᱭᱟ᱾ ᱟᱫᱚ ᱫᱤᱫᱤ ᱫᱚ ᱵᱟᱭ ᱞᱟᱹᱭ ᱠᱟᱫ ᱛᱟᱦᱮᱸᱫ, ᱵᱟᱝ, ᱢᱟᱱᱮ ᱫᱚᱦᱟ ᱵᱚᱦᱟᱜ ᱠᱟᱱ ᱛᱟᱦᱮᱸᱫ ᱦᱟᱹᱨ ᱛᱮᱦᱮᱧ ᱢᱮᱥᱟᱜᱼᱟ ᱥᱮ ᱵᱟᱝ, ᱛᱚ ᱚᱱᱟ ᱦᱚᱛᱮᱡ ᱛᱮ᱾ ᱛᱚ ᱡᱟᱠ ᱜᱮ, ᱪᱚᱞᱚ, ᱟᱞᱮᱭᱟᱜ ᱠᱟᱨᱟᱢ ᱫᱚ ᱦᱟᱹᱨ ᱠᱮᱫᱟᱞᱮ᱾ ᱟᱨ ᱱᱤᱛᱚᱜ ᱦᱟᱺᱰᱤ ᱫᱚᱦᱚ ᱞᱟᱹᱜᱤᱫ ᱪᱟᱣᱞᱮ ᱤᱫᱤᱧ ᱦᱮᱡ ᱟᱠᱟᱱᱟ᱾ ᱟᱥᱚᱞᱮ ᱱᱚᱰᱮ ᱫᱚ ᱜᱚᱜᱚ ᱛᱟᱠᱚ ᱫᱚ ᱪᱮᱫ ᱠᱚ ᱢᱮᱛᱟᱜ ᱟᱠᱚ, ᱢᱟᱱᱮ ᱮᱠᱴᱩ ᱵᱟᱨᱚᱱ ᱢᱮᱱᱟᱜᱼᱟ ᱟᱨᱠᱤ, ᱚᱱᱟ ᱦᱚᱛᱮᱡ ᱛᱮ ᱤᱧ ᱜᱮ ᱦᱟᱸᱰᱮ ᱜᱤᱧ ᱫᱚᱦᱚᱭᱟ ᱦᱟᱸᱜ, ᱤᱧ ᱜᱤᱧ ᱫᱚᱦᱚᱭᱟ ᱱᱤᱭᱟᱹ ᱵᱟᱨ ᱫᱚ ᱦᱟᱺᱰᱤᱧ ᱢᱚᱱᱮ ᱠᱟᱫᱟ᱾ ᱫᱮᱠᱷᱟ ᱡᱟᱠ ᱪᱮᱫ ᱪᱤᱠᱟᱹᱜᱼᱟ᱾ ᱠᱟᱨᱟᱢ ᱦᱟᱹᱨ ᱠᱷᱚᱱᱟᱜ ᱦᱮᱡ ᱠᱟᱛᱮ ᱱᱤᱛᱚᱜ ᱫᱚ ᱠᱟᱹᱴᱤᱡ ᱡᱟᱢᱛᱩᱲᱤᱭᱟᱹ ᱪᱟᱞᱟᱜ ᱦᱩᱭᱩᱜ ᱠᱟᱱᱟ᱾ ᱵᱟᱹᱵᱩ ᱟᱹᱜᱩ ᱛᱚᱨᱟᱭ ᱦᱩᱭᱩᱜᱼᱟ, ᱟᱨ ᱦᱩᱭᱩᱜ ᱠᱟᱱᱟ ᱯᱷᱮᱱ, ᱟᱨ ᱦᱚᱯᱚᱱ ᱮᱨᱟ ᱞᱟᱹᱜᱤᱫ ᱯᱮᱱᱴ ᱦᱚᱸ ᱦᱟᱛᱟᱣ ᱛᱚᱨᱟᱭ ᱦᱩᱭᱩᱜᱼᱟ᱾ ᱛᱚ ᱱᱚᱝᱠᱟ ᱠᱤᱱᱛᱩ ᱟᱹᱰᱤ ᱴᱷᱮᱱ ᱜᱮ ᱠᱟᱨᱟᱢᱚᱜ ᱠᱟᱱᱟ ᱠᱚ, ᱟᱨ ᱱᱚᱝᱠᱟ ᱯᱚᱭᱥᱟ ᱠᱚ ᱛᱩᱞᱟᱹᱣ ᱫᱟᱠᱚ, ᱡᱟᱦᱟᱸᱭ ᱜᱮ ᱡᱟ ᱴᱩᱠᱩᱭ ᱫᱟᱲᱮᱭᱟᱜᱼᱟ ᱟᱨᱠᱤ, 2 ᱴᱟᱠᱟ, 5 ᱴᱟᱠᱟ᱾ ᱛᱚ ᱱᱚᱣᱟ ᱫᱚ ᱜᱚᱲᱚ ᱞᱮᱠᱟ, ᱠᱟᱨᱚᱱ ᱠᱤᱪᱷᱩ ᱦᱟᱸᱜ ᱴᱟᱠᱟ ᱛᱚ ᱞᱟᱜᱟᱜ ᱜᱮᱭᱟ, ᱵᱤᱱᱛᱤ ᱠᱚ ᱟᱹᱜᱩ, ᱞᱟᱭᱤᱴ ᱠᱚᱨᱮᱱᱟᱜ ᱵᱷᱟᱲᱟ, ᱛᱚ ᱠᱤᱪᱷᱩ ᱴᱟᱠᱟ ᱫᱚ ᱞᱟᱜᱟᱜ ᱜᱮᱭᱟ᱾ ᱛᱚ ᱚᱱᱟ ᱦᱚᱛᱮᱡ ᱛᱮ ᱡᱚᱛᱚ ᱦᱚᱲ ᱜᱮ ᱱᱚᱝᱠᱟ ᱱᱟᱥᱮ ᱱᱟᱥᱮ ᱫᱚ ᱴᱟᱠᱟ ᱠᱚ ᱛᱩᱞᱟᱹᱣ ᱜᱮᱭᱟ, 2-5 ᱴᱟᱠᱟ ᱠᱟᱛᱮ᱾ ᱛᱚ ᱟᱞᱮ ᱦᱚᱸ ᱚᱸᱰᱮ ᱠᱟᱹᱴᱤᱡ ᱞᱮ ᱮᱢ ᱦᱚᱴᱚ ᱠᱟᱫᱟᱞᱮ᱾ ᱟᱨ ᱱᱤᱛᱚᱜ ᱞᱮ ᱪᱟᱞᱟᱜ ᱠᱟᱱᱟ ᱵᱷᱟᱭ ᱴᱷᱮᱱ᱾ ᱵᱷᱟᱭ ᱫᱚ ᱡᱚᱲᱟᱥᱟᱞ ᱨᱮ ᱛᱟᱦᱮᱱᱟ, ᱛᱚ ᱩᱱᱤ ᱦᱚᱸ ᱚᱲᱟᱜ ᱞᱮ ᱟᱹᱜᱩ ᱛᱚᱨᱟᱭᱮᱭᱟ᱾ ᱟᱨ ᱪᱟᱞᱟᱜ ᱦᱚᱨ ᱨᱮ ᱟᱨ ᱚᱱᱠᱟ ᱞᱮ ᱧᱟᱢ ᱠᱮᱫ ᱠᱚᱣᱟ ᱡᱟᱦᱟᱸᱭ ᱟᱨ ᱚᱱᱠᱟ ᱜᱟᱹᱰᱤ ᱠᱚ ᱜᱷᱮᱨᱟᱣ ᱫᱟᱠᱚ᱾ ও তো দাঁড়িয়েছে তো, এত রেগে মেগে বলার কি আছে? ও তো দাঁড়িয়েছে না। হ্যাঁ, তো ওটাই বলছি, জেঠিমা তো রেগে মেগে বলছিল, আমি বলছি তো রেগে মেগে বলার কি আছে, দাঁড়িয়েছে। ᱵᱟᱹᱵᱩ ᱩᱰᱩᱠ ᱫᱚ ᱦᱩᱭ ᱠᱟᱱᱟ᱾ ᱱᱤᱛᱚᱜ ᱫᱚ ᱟᱫᱚ ᱪᱟᱞᱟᱣ ᱦᱩᱭᱩᱜᱼᱟ ᱡᱟᱢᱛᱩᱲᱤᱭᱟᱹ, ᱟᱨ ᱚᱸᱰᱮ ᱪᱟᱞᱟᱣ ᱠᱟᱛᱮ ᱦᱩᱭᱩᱜ ᱠᱟᱱᱟ ᱦᱚᱯᱚᱱ ᱮᱨᱟ ᱞᱟᱹᱜᱤᱫ ᱯᱮᱱᱴ ᱟᱨ ᱯᱷᱮᱱ ᱦᱟᱛᱟᱣ ᱦᱩᱭᱩᱜᱼᱟ, ᱠᱟᱨᱚᱱ ᱢᱤᱫᱴᱮᱱ ᱜᱮ ᱯᱷᱮᱱ ᱢᱮᱱᱟᱜᱼᱟ, ᱡᱟᱦᱟᱸ ᱯᱷᱮᱱ ᱛᱟᱦᱮᱸ ᱠᱟᱱᱟ ᱚᱱᱟ ᱫᱚ ᱵᱟᱹᱲᱤᱡ ᱟᱠᱟᱱᱟ᱾ ᱛᱚ ᱚᱱᱟ ᱦᱚᱛᱮᱡ ᱛᱮ ᱤᱧ ᱴᱷᱮᱱ ᱠᱤᱪᱷᱩ ᱴᱟᱠᱟ ᱛᱟᱦᱮᱸ ᱠᱟᱱᱟ, ᱚᱱᱟ ᱴᱟᱠᱟ ᱛᱮᱜᱮᱧ ᱞᱟᱹᱭᱫᱟ ᱦᱟᱛᱟᱣ, ᱠᱟᱨᱚᱱ ᱱᱤᱛᱚᱜ ᱯᱨᱚᱪᱩᱨ ᱦᱟᱸᱜ ᱠᱷᱚᱨᱪᱟ ᱢᱮᱱᱟᱜ ᱜᱮᱭᱟ ᱥᱟᱵᱷᱟᱵᱤᱠ ᱵᱷᱟᱵᱮ᱾ ᱛᱚ ᱪᱮᱫ, ᱦᱚᱯᱚᱱ ᱮᱨᱟ ᱞᱟᱹᱜᱤᱫ ᱦᱚᱸᱜᱼᱚᱭ ᱛᱚᱨᱟ ᱯᱮᱱᱴ, ᱟᱨ ᱤᱧᱤᱧ ᱚᱯᱮᱠᱠᱷᱟᱭᱮᱫᱟ ᱯᱷᱮᱱ ᱞᱟᱹᱜᱤᱫ, ᱯᱷᱮᱱ ᱫᱚᱠᱚ ᱡᱩᱛ ᱮᱫᱟ ᱠᱚ᱾ ᱡᱚᱛᱚ ᱠᱤᱨᱤᱧ ᱦᱩᱭ ᱥᱟᱹᱛ ᱠᱟᱛᱮ ᱱᱤᱛᱚᱜ ᱫᱚ ᱚᱲᱟᱜ ᱞᱮ ᱦᱮᱡ ᱠᱟᱱᱟᱞᱮ᱾ ᱟᱨ ᱦᱮᱸ, ᱡᱟᱹᱥᱛᱤ ᱠᱟᱛᱷᱟ ᱫᱚ ᱵᱟᱹᱧ ᱨᱚᱲᱟ, ᱱᱤᱛᱚᱜ ᱤᱧ ᱪᱟᱞᱟᱜᱼᱟ ᱡᱟᱶᱟᱭ ᱡᱟᱜᱟᱣ᱾ ᱛᱚ ᱴᱷᱤᱠ ᱜᱮᱭᱟ, ᱛᱟᱦᱞᱮ ᱪᱚᱞᱚ, ᱴᱟᱴᱟ᱾ ᱢᱟ᱾ ᱨᱮ ᱛᱟᱨᱮ ᱱᱟᱱᱟ ᱨᱮ ᱛᱟᱦᱟᱭ ᱨᱮ ᱛᱟᱨᱮ ᱱᱟᱱᱟ ᱨᱮ ᱛᱟᱦᱟᱭ ᱛᱟᱨᱮ ᱛᱟᱨᱮ ᱱᱟ᱾ ᱠᱟᱨᱟᱢ ᱚᱠᱟ ᱨᱮ ᱛᱟᱢ ᱡᱟᱱᱟᱢ ᱫᱚ, ᱠᱟᱨᱟᱢ ᱚᱠᱟ ᱨᱮ ᱛᱟᱢ ᱡᱟᱱᱟᱢ ᱫᱚ, ᱤᱧ ᱫᱚ ᱡᱟᱱᱟᱢ ᱛᱤᱧ ᱫᱚ ᱥᱟᱛ ᱥᱤᱠᱟᱹᱨ ᱡᱟᱱᱟᱢ ᱛᱤᱧ᱾ ᱤᱧ ᱫᱚ ᱡᱟᱱᱟᱢ ᱛᱤᱧ ᱫᱚ ᱠᱟᱨᱟᱢ ᱵᱩᱴᱟᱹ ᱡᱟᱱᱟᱢ ᱛᱤᱧ᱾ ᱜᱟᱹᱪᱷᱤ ᱯᱮ ᱛᱷᱟᱭᱚ᱾ ᱯᱟᱨᱵᱚᱛᱤ ᱫᱩᱭᱳ ᱥᱤᱱᱤ ᱫᱚ ᱨᱟᱢ ᱞᱚᱠᱷᱚᱱ ᱯᱩᱛᱤ ᱮ ᱵᱤᱪᱷᱟ᱾